ᱟᱠᱚ ᱚᱸᱰᱮ ᱢᱤᱴᱤᱝ ᱦᱚᱸᱠᱚ ᱠᱷᱚᱡ ᱮᱱᱟ ᱡᱮ ᱟᱞᱮ ᱮᱨᱤᱭᱟ ᱨᱮ ᱞᱳᱠᱟᱞ ᱢᱤᱴᱤᱝ ᱦᱚᱸ ᱦᱩᱭᱩᱜ ᱢᱟ᱾ ᱠᱚᱢ ᱵᱮᱥᱤ ᱡᱟᱦᱟᱸ ᱛᱤᱱᱟᱹᱜ ᱥᱮᱸᱜᱮᱞᱟᱜ ᱠᱟᱛᱷᱟ ᱯᱟᱥᱱᱟᱣ ᱠᱟᱱᱟ ᱥᱮ ᱡᱟᱦᱟᱸ ᱛᱤᱱᱟᱹᱜ ᱯᱨᱚᱪᱟᱨ ᱯᱨᱚᱥᱟᱨ ᱦᱩᱭ ᱠᱟᱱᱟ, ᱵᱷᱟᱜᱮ ᱴᱷᱤᱠ ᱟᱞᱮ ᱮᱨᱤᱭᱟ ᱦᱚᱸ ᱥᱮᱴᱮᱨ ᱟᱠᱟᱱᱟ᱾ ᱟᱫᱚ ᱪᱚᱞᱚ ᱵᱚᱱ ᱱᱮᱛᱟ ᱠᱚ, ᱞᱳᱠᱟᱞ ᱱᱮᱛᱟ ᱠᱚ ᱟᱠᱚ ᱢᱤᱫ ᱫᱤᱱ ᱡᱟᱣᱨᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱨᱮᱵᱚᱱ ᱱᱟᱣᱟ ᱜᱮᱭᱟ ᱢᱮᱱᱠᱷᱟᱱ ᱵᱚᱱ ᱥᱟᱵᱥᱠᱨᱟᱭᱤᱵ ᱠᱟᱜ ᱢᱟ᱾ ᱡᱚᱦᱟᱨ᱾ ᱞᱟᱭᱤᱠ, ᱥᱮᱭᱟᱨ, ᱠᱚᱢᱮᱱᱴ ᱥᱟᱞᱟᱜ ᱛᱮ ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱠᱟᱛᱮ ᱚᱱᱟ ᱮᱨᱤᱭᱟ ᱨᱮ ᱢᱤᱫ ᱫᱤᱱ ᱵᱚᱱ ᱢᱤᱴᱤᱝ ᱦᱚᱴᱚ ᱠᱟᱜ ᱢᱟ᱾ ᱟᱫᱚ ᱱᱮᱰᱟ ᱫᱚ ᱵᱟᱹᱧ ᱱᱮᱰᱟᱣᱟᱫ ᱠᱚᱣᱟ, ᱡᱮᱧ ᱢᱮᱛᱟᱜ ᱠᱚᱣᱟ ᱦᱟᱯᱮ ᱢᱤᱫ ᱵᱟᱨ, ᱟᱨ ᱢᱤᱫ ᱵᱟᱨ ᱦᱚᱲ ᱥᱚᱸᱜᱮ ᱜᱟᱞᱢᱟᱨᱟᱣ ᱠᱟᱛᱮ ᱱᱮᱰᱟ ᱟᱯᱮᱭᱟ, ᱚᱱ ᱛᱮᱜᱮ ᱱᱟᱦᱟᱜ ᱤᱧ ᱞᱟᱹᱭ ᱟᱯᱮᱭᱟ ᱜᱟᱯᱟ ᱥᱮᱫ᱾ ᱟᱫᱚ ᱱᱩᱠᱩᱣᱟᱜ ᱠᱟᱛᱷᱟ ᱨᱮ ᱥᱮ ᱜᱟᱞᱢᱟᱨᱟᱣ ᱨᱮ ᱱᱤᱭᱟᱹᱴᱟᱜ ᱵᱩᱡᱷᱟᱹᱜ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱠᱟᱹᱢᱤ ᱦᱚᱨᱟ ᱠᱚᱨᱢᱚᱥᱩᱪᱤ ᱠᱚ ᱢᱮᱱᱟᱜᱼᱟ, ᱥᱮ ᱟᱵᱚᱨᱮᱱ ᱞᱤᱰᱟᱨ ᱠᱚ ᱡᱟᱦᱟᱸ ᱢᱮᱱᱟᱜ ᱠᱚ ᱛᱟᱵᱚᱱᱟ, ᱜᱨᱟᱣᱩᱱᱰ ᱞᱮᱵᱮᱞ ᱠᱷᱚᱱ ᱡᱟᱦᱟᱸ ᱛᱤᱱᱟᱹᱜ ᱠᱚ ᱠᱟᱹᱢᱤ ᱠᱟᱱ ᱡᱮᱞᱟ ᱞᱮᱵᱮᱞ ᱦᱟᱹᱵᱤᱡ ᱨᱮᱱ ᱱᱮᱛᱟ ᱠᱚ, ᱟᱠᱚ ᱢᱚᱛᱚ ᱴᱷᱮᱱ ᱫᱚ ᱠᱟᱛᱷᱟ ᱵᱟᱝ ᱠᱚ ᱫᱚᱦᱚ ᱟᱠᱟᱫᱼᱟ, ᱚᱱᱟ ᱠᱚ ᱯᱟᱥᱱᱟᱣᱮᱫᱼᱟ᱾ ᱥᱮ ᱡᱟᱦᱟᱸ ᱞᱮᱠᱟ ᱛᱮᱜᱮ ᱦᱩᱭ ᱫᱟᱲᱮᱭᱟᱜᱼᱟ, ᱥᱳᱥᱟᱞ ᱢᱤᱰᱤᱭᱟ ᱛᱟᱞᱟ ᱛᱮᱦᱚᱸ ᱦᱩᱭ ᱫᱟᱲᱮᱭᱟᱜᱼᱟ, ᱵᱟᱝᱠᱷᱟᱱ ᱫᱚ ᱡᱟᱦᱟᱸᱭ ᱠᱚ ᱧᱟᱯᱟᱢ ᱠᱟᱛᱮ ᱩᱱᱠᱩ ᱥᱟᱶ ᱟᱞᱳᱪᱚᱱᱟ ᱛᱟᱞᱟ᱾ ᱠᱟᱨᱚᱱ ᱱᱩᱠᱩ ᱛᱤᱱᱟᱹᱜ ᱜᱟᱱ ᱫᱚ ᱵᱟᱡᱟᱨ ᱠᱟᱹᱢᱤ ᱱᱚᱣᱟ ᱠᱚᱨᱮ ᱟᱹᱰᱤ ᱥᱟᱸᱜᱮ ᱱᱚᱣᱟ ᱮᱨᱤᱭᱟ ᱠᱚ ᱡᱟᱣᱨᱟᱜᱼᱟ᱾ ᱯᱨᱟᱭ ᱰᱮᱞᱤ ᱜᱮ 2000 ᱜᱟᱱ ᱯᱩᱨᱩᱥ ᱛᱮ ᱢᱚᱦᱤᱞᱟ ᱛᱮ ᱱᱚᱣᱟ ᱮᱨᱤᱭᱟ ᱨᱮ᱾ ᱟᱫᱚ ᱱᱚᱰᱮ ᱧᱟᱯᱟᱢ ᱠᱟᱛᱮ ᱵᱤᱵᱷᱤᱱᱱᱚ ᱡᱟᱭᱜᱟ ᱨᱮᱱ ᱦᱚᱲ ᱢᱤᱫᱴᱟᱝ ᱴᱤᱢ ᱵᱮᱱᱟᱣ ᱠᱟᱛᱮ ᱛᱤᱱᱟᱹᱜ ᱦᱚᱲ ᱪᱚ ᱞᱟᱜᱟᱣ ᱠᱚᱣᱟ, ᱩᱱᱠᱩ ᱚᱱᱛᱮ ᱠᱚ ᱤᱫᱤ ᱠᱚᱣᱟ᱾ ᱛᱚ ᱚᱱᱟ ᱡᱟᱭᱜᱟ ᱨᱮ ᱥᱮᱱ ᱠᱟᱛᱮ ᱦᱚᱭᱛᱳ ᱟᱹᱱᱟᱹᱲᱤ ᱟᱹᱱᱟᱹᱲᱤ ᱦᱚᱲ ᱧᱟᱯᱟᱢ ᱠᱟᱱ ᱠᱷᱟᱡ ᱠᱚ, ᱚᱸᱰᱮ ᱚᱱᱟ ᱠᱟᱹᱢᱤ ᱴᱟᱺᱰᱤ ᱨᱮᱦᱚᱸ ᱩᱱᱠᱩ ᱚᱱᱟ ᱠᱟᱛᱷᱟ ᱠᱚ ᱞᱟᱹᱭ ᱟᱠᱚ ᱠᱟᱱᱟ᱾ ᱛᱟᱛᱮ ᱵᱩᱡᱷᱟᱹᱜ ᱠᱟᱱᱟ, ᱥᱮᱸᱜᱮᱞ ᱚᱵᱷᱤᱡᱟᱱ ᱡᱟᱦᱟᱸ ᱠᱚᱨᱢᱚᱥᱩᱪᱤ ᱥᱮ ᱠᱟᱹᱢᱤ ᱦᱚᱨᱟᱭ ᱥᱟᱵ ᱞᱟᱜᱟᱣ ᱠᱟᱜᱼᱟ, ᱞᱟᱜᱟ ᱤᱫᱤᱭᱮᱫᱟ, ᱱᱚᱣᱟ ᱟᱹᱰᱤ ᱥᱟᱺᱜᱤᱧ ᱦᱟᱹᱵᱤᱡ ᱯᱟᱥᱱᱟᱣ ᱠᱟᱱᱟ᱾ ᱟᱨ ᱡᱟᱦᱟᱸ ᱛᱤᱱᱟᱹᱜ ᱞᱤᱰᱟᱨ ᱠᱚ ᱢᱮᱱᱟᱜ ᱠᱚᱣᱟ, ᱠᱟᱹᱢᱤᱭᱟᱹ ᱠᱚ ᱢᱮᱱᱟᱜ ᱠᱚ ᱛᱟᱵᱚᱱᱟ, ᱱᱩᱠᱩᱣᱟᱜ ᱢᱚᱱᱮ ᱚᱱᱛᱚᱨ ᱨᱮ ᱚᱱᱟ ᱜᱟᱹᱰᱭᱟᱹᱣ ᱠᱟᱱ ᱛᱮᱜᱮ ᱩᱱᱠᱩ ᱱᱟᱦᱟᱜ ᱚᱱᱟ ᱯᱟᱥᱱᱟᱣ ᱨᱮᱭᱟᱜ ᱠᱚ ᱪᱮᱥᱴᱟᱭᱮᱫ ᱠᱟᱱᱟ᱾ ᱛᱚ ᱱᱚᱣᱟ ᱢᱤᱫᱴᱟᱝ ᱵᱷᱟᱜᱮ ᱥᱟᱭᱤᱰ ᱠᱟᱱᱟ᱾ ᱟᱫᱚ ᱟᱵᱚ ᱥᱟᱭᱤᱰ ᱠᱷᱚᱱ ᱡᱟᱦᱟᱸ ᱱᱮᱛᱟ ᱠᱚ ᱢᱮᱱᱟᱜ ᱠᱚ ᱛᱟᱵᱚᱱᱟ, ᱵᱞᱚᱠ ᱥᱮ ᱡᱮᱞᱟ ᱥᱮ ᱡᱳᱱ, ᱨᱟᱡᱽᱡᱚ, ᱡᱟᱦᱟᱸ ᱜᱮ, ᱱᱩᱠᱩ ᱛᱷᱚᱲᱟ ᱜᱟᱭᱤᱰ ᱠᱚ ᱫᱚᱨᱠᱟᱨ ᱢᱮᱱᱟᱜᱼᱟ᱾ ᱚᱱᱟ ᱮᱨᱤᱭᱟ ᱨᱮ ᱱᱩᱠᱩ ᱵᱷᱤᱡᱤᱴ ᱫᱚᱨᱠᱟᱨ ᱢᱮᱱᱟᱜᱼᱟ᱾ ᱚᱱᱟ ᱮᱨᱤᱭᱟ ᱨᱮᱱ ᱦᱚᱲ ᱠᱚ ᱥᱟᱞᱟᱜ, ᱡᱟᱦᱟᱸᱭ ᱡᱟᱦᱟᱸ ᱮᱨᱤᱭᱟ ᱨᱮ ᱢᱮᱱᱟᱜ ᱵᱚᱱᱟ, ᱚᱱᱟ ᱚᱱᱟ ᱮᱨᱤᱭᱟ ᱨᱮᱜᱮ ᱧᱟᱯᱟᱢ ᱠᱟᱛᱮ ᱜᱟᱞᱢᱟᱨᱟᱣ, ᱟᱞᱟᱯ ᱟᱞᱳᱪᱚᱱᱟ, ᱚᱠᱟ ᱠᱚ ᱟᱛᱳ ᱡᱩᱫᱤ ᱵᱟᱫ ᱢᱮᱱᱟᱜ ᱠᱷᱟᱱ, ᱚᱱᱟ ᱠᱚ ᱟᱛᱳ ᱨᱮ ᱥᱮᱱ ᱠᱟᱛᱮ ᱜᱟᱞᱢᱟᱨᱟᱣ ᱨᱮᱭᱟᱜ ᱞᱟᱹᱠᱛᱤ ᱢᱮᱱᱟᱜᱼᱟ᱾ ᱠᱷᱟᱱ ᱜᱮ ᱡᱟᱦᱟᱸ ᱛᱤᱱᱟᱹᱜ ᱵᱟᱫ ᱵᱟᱹᱠᱤ ᱦᱚᱲ ᱡᱟᱦᱟᱸᱭ ᱮᱴᱟᱜ ᱥᱚᱝᱜᱚᱴᱷᱚᱱ ᱠᱚ ᱥᱚᱜᱮᱭ ᱠᱟᱱ, ᱴᱷᱤᱠ ᱜᱮᱭᱟ, ᱡᱟᱦᱟᱸ ᱛᱤᱱᱟᱹᱜ ᱪᱷᱟᱲᱟ ᱟᱲᱟ ᱢᱮᱱᱟᱜ ᱠᱚᱣᱟ, ᱱᱩᱠᱩ ᱫᱚ ᱟᱵᱚ ᱵᱚᱱ ᱧᱟᱢ ᱫᱟᱲᱮᱭᱟᱠᱚᱣᱟ ᱥᱮ ᱟᱵᱚ ᱥᱚᱸᱜᱮ ᱠᱚ ᱜᱟᱛᱮᱜᱼᱟ᱾ ᱱᱚᱣᱟ ᱤᱧ ᱞᱮᱠᱟᱛᱮ ᱱᱚᱣᱟᱧ ᱩᱭᱦᱟᱹᱨ ᱧᱟᱢ ᱫᱟᱲᱮᱭᱟᱜ ᱠᱟᱱ᱾ ᱛᱚ ᱴᱷᱤᱠ ᱜᱮᱭᱟ, ᱛᱮᱦᱮᱧᱟᱜ ᱡᱩᱢ ᱢᱤᱴᱤᱝ ᱨᱮ ᱡᱟᱦᱟᱸ ᱛᱤᱱᱟᱹᱜ ᱵᱚᱱ ᱡᱚᱲᱟᱣ ᱟᱠᱟᱱ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱟᱨ ᱡᱚᱦᱟᱨ ᱪᱟᱞ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱟᱫᱟ᱾ ᱥᱟᱱᱟᱢ ᱠᱚ ᱡᱚᱦᱟᱨ᱾ ᱜᱚᱱᱮᱥ ᱫᱟ, ᱟᱸᱡᱚᱢᱮᱱ ᱜᱮᱭᱟ? ᱦᱳᱭ, ᱵᱮᱥ ᱜᱮ ᱟᱸᱡᱚᱢᱮᱱᱟ᱾ ᱟᱹᱰᱤ ᱯᱩᱥᱴᱟᱹᱣ ᱛᱮ ᱟᱸᱡᱚᱢᱮᱱᱟ᱾ ᱮᱭᱟᱭ ᱯᱚᱱᱚᱛ ᱨᱮᱱ ᱥᱟᱱᱟᱢ ᱥᱮᱸᱜᱮᱞ ᱠᱟᱹᱢᱤ ᱥᱮᱸᱜᱮᱞ ᱡᱚᱦᱟᱨ᱾ ᱛᱚ ᱟᱹᱞᱤᱧ ᱦᱚᱸ ᱱᱚᱜᱼᱚᱭ ᱦᱚᱞᱟ ᱫᱚ ᱦᱟᱵᱤᱵᱽᱯᱩᱨ ᱵᱞᱚᱠ ᱞᱤᱧ ᱪᱟᱞᱟᱣ ᱞᱮᱱᱟ᱾ ᱚᱸᱰᱮᱱ ᱠᱚ ᱡᱟᱦᱟᱸ ᱛᱤᱱᱟᱹᱜ ᱜᱚᱢᱟᱨᱟ ᱞᱤᱰᱟᱨ ᱥᱚᱸᱜᱮ ᱧᱟᱯᱟᱢ ᱦᱩᱭᱱᱟ᱾ ᱟᱫᱚ ᱩᱱᱠᱩ ᱥᱚᱸᱜᱮ ᱧᱟᱯᱟᱢ ᱠᱟᱛᱮ ᱱᱩᱠᱩ ᱫᱚ ᱵᱟᱠᱚ ᱪᱟᱞᱟᱣ ᱞᱮᱱᱟ ᱱᱚᱣᱟ ᱵᱩᱱᱤᱭᱟᱹᱫᱽᱯᱩᱨ᱾ ᱟᱫᱚ ᱚᱸᱰᱮᱱᱟᱜ ᱠᱟᱛᱷᱟ ᱟᱹᱞᱤᱧ ᱵᱤᱪᱟᱹᱨ ᱞᱤᱧ ᱞᱟᱹᱭᱟᱫ ᱠᱚᱣᱟ ᱡᱮ ᱟᱹᱰᱤ ᱵᱮᱥ ᱪᱚᱨᱪᱟ ᱦᱩᱭᱩᱜ ᱠᱟᱱᱟ ᱞᱤᱰᱟᱨ ᱠᱚ ᱪᱮᱛᱟᱱ ᱨᱮ, ᱠᱮᱯᱴᱮᱱ ᱠᱚ ᱪᱮᱛᱟᱱ ᱨᱮ᱾ ᱟᱵᱚ ᱚᱱᱟ ᱞᱮᱠᱟ ᱛᱮᱜᱮ ᱡᱟᱦᱟᱸ ᱛᱤᱱᱟᱹᱜ ᱟᱵᱚ ᱨᱮᱱ ᱠᱮᱯᱴᱮᱱ ᱠᱚ, ᱞᱤᱰᱟᱨ ᱠᱚ ᱢᱮᱱᱟᱜ ᱠᱚᱣᱟ, ᱩᱱᱠᱩ ᱴᱷᱮᱱ ᱱᱚᱣᱟ ᱥᱟᱸᱫᱮᱥ ᱤᱫᱤ ᱠᱟᱛᱮ ᱟᱵᱚ ᱦᱚᱸ ᱟᱨᱦᱚᱸ ᱡᱳᱨᱫᱟᱨ ᱟᱵᱚ ᱞᱤᱰᱟᱨ ᱵᱮᱥᱤᱥ ᱛᱮ ᱟᱵᱚ ᱞᱟᱦᱟ ᱨᱮᱵᱚᱱ ᱟᱛᱳ ᱟᱛᱳ ᱨᱮᱵᱚᱱ ᱛᱮᱭᱟᱨᱟ ᱟᱨ ᱚᱱᱠᱟᱛᱮ ᱟᱵᱚᱨᱮᱱ ᱡᱚᱱᱚᱥᱟᱫᱷᱟᱨᱚᱱ ᱵᱚᱱ ᱵᱟᱰᱟᱭ ᱦᱚᱪᱚ ᱠᱚᱣᱟ᱾ ᱯᱟᱦᱞᱮ ᱞᱤᱰᱟᱨ ᱠᱚᱜᱮ ᱟᱵᱚ ᱵᱚᱱ ᱴᱷᱤᱠᱚᱜᱼᱟ, ᱱᱚᱣᱟ ᱠᱚᱞᱤᱧ ᱜᱟᱞᱢᱟᱨᱟᱣ ᱠᱮᱫᱟ᱾ ᱟᱫᱚ ᱩᱱᱤ ᱵᱮᱥ ᱵᱤᱪᱟᱹᱨᱮ ᱫᱚᱦᱚ ᱠᱮᱫᱟ, ᱯᱚᱡᱤᱴᱤᱵᱷ ᱜᱮ᱾ ᱟᱫᱚ ᱫᱟᱨᱟᱭ ᱠᱟᱱ ᱫᱤᱱ ᱨᱮ ᱟᱞᱮ ᱦᱚᱵᱤᱵᱽᱯᱩᱨ ᱵᱞᱚᱠ ᱥᱛᱚᱨ ᱨᱮ ᱡᱟᱦᱟᱸ ᱛᱤᱱᱟᱹᱜ ᱢᱟᱨᱮ ᱞᱤᱰᱟᱨ ᱠᱚ ᱱᱤᱛᱚᱜ ᱵᱟᱠᱚ ᱡᱳᱜᱟᱡᱳᱜᱽ ᱮᱫᱟ, ᱩᱱᱠᱩ ᱟᱨᱦᱚᱸ ᱩᱱᱠᱩ ᱥᱚᱸᱜᱮ ᱡᱳᱜᱟᱡᱳᱜᱽ ᱠᱟᱛᱮ ᱟᱨ ᱱᱟᱣᱟ ᱠᱚᱦᱚᱸ ᱡᱟᱦᱟᱸ ᱛᱤᱱᱟᱹᱜ ᱠᱚ ᱧᱟᱢᱟ, ᱜᱟᱯᱟᱞᱢᱟᱨᱟᱣ ᱠᱟᱛᱮ ᱱᱚᱣᱟ ᱥᱮᱸᱜᱮᱞᱟᱜ ᱠᱟᱹᱢᱤ ᱞᱟᱦᱟ ᱤᱫᱤ ᱦᱩᱭᱩᱜᱼᱟ᱾ ᱟᱨ ᱱᱤᱛᱚᱜ ᱫᱚ ᱱᱚᱣᱟ ᱜᱮ ᱢᱟᱨᱟᱝ ᱵᱤᱪᱟᱹᱨ ᱥᱮᱴᱮᱨᱚᱜ ᱠᱟᱱᱟ ᱡᱮ ᱠᱮᱰᱟᱨ ᱵᱷᱤᱛᱛᱤᱠ ᱞᱤᱰᱟᱨ ᱠᱚ ᱴᱷᱤᱠ ᱴᱷᱟᱠ ᱵᱚᱱ ᱛᱟᱦᱮᱱ ᱠᱷᱟᱡ ᱟᱵᱚᱨᱮᱱ ᱥᱟᱫᱷᱟᱨᱚᱱ ᱦᱚᱲ ᱦᱚᱸᱵᱚᱱ ᱵᱩᱡᱷᱟᱹᱣ ᱫᱟᱲᱮᱭᱟᱠᱚᱣᱟ᱾ ᱱᱚᱣᱟ ᱜᱟᱯᱟᱞᱢᱟᱨᱟᱣ ᱵᱩᱴᱟᱹᱭᱮᱱᱟ᱾ ᱟᱨ ᱱᱚᱜᱼᱚᱭ ᱱᱤᱛᱚᱜ ᱡᱟᱦᱟᱸ ᱛᱤᱱᱟᱹᱜ ᱱᱚᱜᱼᱚᱭ ᱴᱨᱮᱱᱤᱝ ᱪᱟᱞᱟᱜ ᱠᱟᱱᱟ, ᱱᱚᱣᱟ ᱨᱮ ᱴᱨᱮᱱᱤᱝ ᱨᱮ ᱟᱹᱰᱤ ᱵᱮᱥ ᱵᱤᱪᱟᱹᱨ ᱞᱟᱹᱭᱟᱹᱜ ᱠᱟᱱᱟ᱾ ᱢᱟᱨᱮ ᱰᱟᱦᱟᱨ, ᱢᱟᱨᱮ ᱩᱭᱦᱟᱹᱨ, ᱱᱚᱣᱟ ᱠᱚ ᱟᱵᱚ ᱯᱟᱸᱡᱟ ᱛᱮᱜᱮ ᱦᱩᱭᱩᱜ ᱛᱟᱵᱚᱱᱟ ᱟᱨ ᱱᱚᱣᱟ ᱵᱤᱪᱟᱹᱨ ᱮᱢ ᱛᱮᱜᱮ ᱥᱟᱢᱟᱝ ᱦᱩᱭᱩᱜ ᱛᱟᱵᱚᱱᱟ᱾ ᱟᱨ ᱱᱤᱛᱚᱜ ᱚᱠᱛᱮ ᱨᱮ ᱡᱟᱦᱟᱸ ᱥᱮᱸᱜᱮᱞᱟᱜ ᱵᱤᱪᱟᱹᱨ ᱡᱚᱛᱚ ᱡᱟᱭᱜᱟ ᱨᱮᱜᱮ ᱠᱚᱢ ᱵᱮᱥᱤ ᱫᱚ ᱪᱟᱞᱟᱜ ᱠᱟᱱ ᱨᱮᱦᱚᱸ, ᱮᱱᱛᱮ ᱯᱩᱨᱟᱹ ᱠᱮ ᱯᱩᱨᱟᱹ ᱱᱤᱛᱚᱜ ᱫᱚ ᱟᱵᱚ ᱫᱚᱦᱲᱟ ᱛᱮ ᱟᱵᱚ ᱱᱚᱣᱟ ᱴᱨᱮᱱᱤᱝ ᱧᱟᱢ ᱠᱟᱛᱮ ᱠᱟᱹᱢᱤ ᱦᱩᱭᱩᱜ ᱛᱟᱵᱚᱱᱟ᱾ ᱱᱚᱝᱠᱟᱱᱟᱜ ᱢᱤᱫᱴᱮᱡ ᱟᱭᱰᱤᱭᱟ, ᱱᱚᱝᱠᱟᱱᱟᱜ ᱢᱤᱫᱴᱮᱡ ᱤᱱᱴᱟᱨᱮᱥᱴ ᱟᱨ ᱟᱵᱚ ᱴᱷᱮᱱ ᱦᱚᱸ ᱱᱤᱛᱚᱜ ᱫᱚ ᱢᱟᱱᱮ ᱱᱚᱣᱟ ᱫᱚ ᱠᱚᱨᱟᱣ ᱛᱮᱜᱮ ᱦᱩᱭᱩᱜᱼᱟ᱾ ᱱᱚᱝᱠᱟᱱᱟᱜ ᱢᱟᱱᱮ ᱨᱤᱠᱤᱲ ᱢᱚᱱᱮᱛᱮ, ᱠᱮᱴᱮᱡ ᱢᱚᱱᱮᱛᱮ ᱱᱚᱣᱟ ᱵᱤᱪᱟᱹᱨ ᱥᱟᱢᱟᱝ ᱤᱫᱤ ᱦᱩᱭᱩᱜᱼᱟ᱾ ᱟᱫᱚ ᱱᱚᱣᱟ ᱠᱚᱞᱤᱧ ᱜᱟᱞᱢᱟᱨᱟᱣ ᱮᱱᱟ᱾ ᱱᱚᱝᱠᱟ ᱠᱟᱛᱮ ᱟᱫᱚ ᱟᱹᱞᱤᱧ ᱞᱤᱧ ᱨᱩᱣᱟᱹᱲ ᱦᱮᱡ ᱮᱱᱟ᱾ ᱫᱟᱨᱟᱭ ᱠᱟᱱ ᱫᱤᱱ ᱨᱮ ᱟᱹᱞᱤᱧ ᱱᱚᱣᱟ ᱞᱤᱧ ᱴᱷᱤᱠ ᱠᱟᱜᱼᱟ ᱡᱮ ᱩᱱᱠᱩ ᱥᱚᱸᱜᱮ ᱧᱟᱯᱟᱢ ᱠᱟᱛᱮ ᱟᱨᱦᱚᱸ ᱠᱟᱹᱢᱤ ᱞᱟᱦᱟ ᱱᱤᱭᱟᱹ᱾ ᱟᱨ ᱱᱚᱜᱼᱚᱭ ᱜᱚᱢᱠᱮ ᱟᱵᱚᱭ ᱞᱟᱹᱭ ᱪᱮᱫ ᱠᱟᱜ ᱵᱚᱱ ᱜᱮᱭᱟ ᱡᱮ ᱢᱟᱨᱮ ᱰᱟᱦᱟᱨ ᱢᱟᱨᱮ ᱩᱭᱦᱟᱹᱨ ᱟᱨ ᱱᱚᱣᱟ ᱥᱩᱫᱷᱟᱹᱨ ᱦᱩᱭ ᱞᱮᱱᱠᱷᱟᱱ ᱜᱮ ᱥᱚᱢᱟᱡᱽ ᱨᱮᱦᱚᱸ ᱟᱹᱰᱤᱜᱟᱱ ᱠᱟᱹᱢᱤ ᱦᱚᱲ ᱠᱚ ᱵᱤᱪᱟᱹᱨᱟ᱾ ᱱᱤᱛᱚᱜ ᱞᱟᱦᱟᱛᱮ ᱡᱮᱢᱚᱱ ᱠᱚ ᱵᱤᱨᱳᱫᱷᱮᱫ ᱛᱟᱦᱮᱱᱟ ᱨᱚᱲ ᱵᱟᱲᱟᱭ ᱠᱚᱨᱮ, ᱱᱤᱛᱚᱜ ᱚᱱᱟ ᱵᱟᱠᱚ ᱞᱟᱹᱭᱫᱟ᱾ ᱟᱫᱚ ᱱᱚᱝᱠᱟ ᱫᱷᱟᱨᱟ ᱜᱮ ᱜᱚᱴᱟ ᱯᱚᱱᱚᱛ ᱨᱮ, ᱮᱭᱟᱭ ᱯᱚᱱᱚᱛ ᱨᱮᱜᱮ ᱟᱵᱚᱣᱟᱜ ᱱᱚᱣᱟ ᱴᱨᱮᱱᱤᱝ ᱯᱩᱨᱟᱹᱣ ᱞᱮᱱᱠᱷᱟᱡ ᱫᱟᱨᱟᱭ ᱠᱟᱱ ᱡᱮᱞᱟ ᱵᱷᱤᱛᱛᱤᱠ ᱛᱮ ᱡᱟᱦᱟᱸ ᱱᱚᱣᱟ ᱵᱚᱱ ᱟᱹᱜᱩᱭᱟ, ᱚᱱᱠᱟᱱᱟᱜ ᱪᱤᱱᱛᱟᱹ ᱦᱩᱭᱩᱜ ᱠᱟᱱᱟ᱾ ᱟᱫᱚ ᱴᱷᱤᱠ ᱜᱮᱭᱟ, ᱟᱹᱞᱤᱧ ᱦᱚᱸ ᱱᱤᱝᱠᱟ ᱜᱮ ᱱᱤᱭᱟᱹ ᱠᱚ ᱠᱟᱛᱷᱟ ᱢᱮᱱ ᱠᱟᱛᱮ ᱜᱮᱞᱤᱧ ᱢᱩᱪᱟᱹᱫ ᱮᱫᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱠᱟᱹᱢᱤ ᱠᱟᱱᱟ, ᱤᱧ ᱚᱱᱟᱧ ᱠᱟᱹᱢᱤᱭᱟ᱾ ᱛᱟᱛᱮ ᱵᱚᱭᱦᱟ ᱠᱤᱱ ᱜᱚᱜᱮ ᱟᱨ ᱵᱟᱹᱠᱤᱱ ᱜᱚᱜᱮ, ᱤᱧ ᱫᱚᱧ ᱠᱟᱹᱢᱤᱭᱟ᱾ ᱟᱫᱚ ᱱᱚᱝᱠᱟ ᱠᱮᱴᱮᱡ ᱥᱟᱺᱦᱤᱡ ᱡᱚᱠᱷᱚᱱᱮ ᱨᱚᱲ ᱠᱮᱜᱼᱟ, ᱛᱚᱠᱷᱚᱱ ᱫᱚ ᱩᱱᱠᱩ ᱡᱟᱦᱟᱸᱭ ᱥᱟᱹᱨᱤ ᱫᱷᱚᱨᱚᱢ ᱯᱟᱦᱴᱟ ᱥᱮᱫ ᱡᱟᱦᱟᱸᱭ ᱦᱚᱲ ᱢᱮᱱᱟᱜ ᱠᱚ, ᱩᱱᱠᱩ ᱫᱚ ᱛᱚᱠᱷᱚᱱ ᱠᱚ ᱢᱮᱱ ᱠᱮᱫᱟ, "ᱪᱟᱞᱟᱜ, ᱟᱞᱮ ᱫᱚ ᱵᱟᱞᱮ ᱜᱚᱲᱚ ᱟᱵᱮᱱᱟ᱾" ᱛᱚᱠᱷᱚᱱ ᱱᱩᱭ ᱢᱟᱨᱟᱝᱤᱡ ᱠᱚᱲᱟᱭ ᱢᱮᱱ ᱠᱮᱫᱟ, "ᱵᱟᱝ ᱠᱷᱟᱡ ᱵᱟᱝ ᱜᱮ, ᱟᱞᱚᱠᱤᱱ ᱜᱚᱲᱚᱜ ᱢᱟ, ᱤᱧ ᱫᱚ ᱮᱱᱛᱮ ᱨᱮᱦᱚᱸ ᱩᱱᱠᱤᱱᱟᱜ ᱜᱚᱲᱚ ᱫᱚ ᱵᱟᱹᱧ ᱠᱷᱚᱡᱚᱜ ᱠᱟᱱᱟ᱾" ᱛᱟᱦᱞᱮ ᱱᱩᱭ ᱢᱟᱨᱟᱝᱤᱡ ᱠᱚᱲᱟ ᱥᱮᱱ ᱟᱡ ᱥᱟᱶᱛᱮ ᱟᱨᱚ ᱵᱟᱨᱭᱟ ᱯᱮᱭᱟ ᱟᱵᱚᱨᱮᱱ ᱥᱮᱸᱜᱮᱞ ᱨᱮᱱ ᱢᱮᱱᱟᱜ ᱠᱚᱣᱟ ᱚᱱᱟ ᱟᱛᱳ ᱨᱮ᱾ ᱟᱫᱚ ᱩᱱᱠᱩ ᱜᱮ ᱴᱤᱢ ᱴᱟᱢ ᱠᱟᱛᱮ, ᱜᱟᱞᱢᱟᱨᱟᱣ ᱠᱟᱛᱮ, ᱩᱱᱠᱩ ᱜᱮ ᱩᱱᱤ ᱢᱚᱲᱟ ᱫᱚᱠᱚ ᱜᱚᱡ ᱤᱫᱤ ᱠᱮᱫᱮᱭᱟ᱾ ᱟᱫᱚ ᱜᱚᱡ ᱤᱫᱤ ᱠᱮᱫᱮ ᱠᱷᱟᱡ ᱠᱚᱫᱚ ᱚᱵᱚᱥᱥᱚ ᱩᱱᱠᱤᱱ ᱵᱟᱱᱟᱨ ᱵᱚᱭᱦᱟ ᱦᱚᱸ ᱛᱟᱭᱚᱢ ᱛᱟᱭᱚᱢ ᱛᱮᱠᱤᱱ ᱪᱟᱞᱟᱣ ᱮᱱᱟ, ᱟᱨ ᱟᱹᱛᱩ ᱦᱚᱲ ᱦᱚᱸᱠᱚ ᱪᱟᱞᱟᱣ ᱮᱱ ᱜᱮᱭᱟ᱾ ᱚᱱᱠᱟ ᱠᱟᱛᱮ ᱫᱟᱦᱚᱱ ᱠᱟᱹᱢᱤ ᱫᱚ ᱥᱟᱹᱛ ᱮᱱᱟ᱾ ᱥᱟᱹᱛ ᱠᱟᱛᱮ ᱡᱚᱠᱷᱚᱱ ᱠᱚ ᱨᱟᱠᱟᱵ ᱦᱤᱡᱩᱜ ᱠᱟᱱᱟ, ᱟᱵᱚᱨᱮᱱ ᱡᱟᱦᱟᱸ ᱛᱤᱱᱟᱹᱜ ᱢᱮᱱᱟᱜ ᱠᱚᱣᱟ ᱟᱵᱚ ᱞᱮᱠᱟᱛᱮ, ᱟᱫᱚ ᱨᱟᱠᱟᱵ ᱥᱚᱢᱚᱭ ᱚᱸᱰᱮ ᱡᱟᱦᱟᱸ ᱫᱷᱚᱨᱚᱢ ᱰᱟᱠ ᱠᱚ ᱮᱢᱟᱜᱼᱟ, ᱩᱱ ᱡᱚᱠᱷᱚᱡ ᱟᱵᱚᱨᱮᱱ ᱫᱚ ᱚᱱᱟ ᱫᱷᱚᱨᱚᱢ ᱰᱟᱠ ᱠᱚ ᱞᱟᱹᱭ ᱠᱮᱜᱼᱟ, ᱦᱤᱨᱞᱟᱹ ᱢᱟᱨᱟᱝ ᱵᱩᱨᱩ᱾ ᱡᱚᱠᱷᱚᱱ ᱜᱮ ᱱᱚᱣᱟ ᱫᱷᱚᱨᱚᱢ ᱰᱟᱠ ᱠᱚ ᱮᱢ ᱠᱮᱜᱼᱟ, ᱛᱚᱠᱷᱚᱱ ᱜᱮ ᱩᱱᱠᱩ ᱥᱟᱹᱨᱤ ᱫᱷᱚᱨᱚᱢ ᱵᱟᱞᱟ ᱠᱚᱫᱚ ᱚᱠᱚᱭ ᱠᱟᱱᱟᱭᱟ? ᱱᱚᱝᱠᱟ ᱠᱟᱛᱮ ᱱᱩᱠᱩ ᱥᱟᱞᱟᱜ ᱢᱤᱫᱴᱮᱡ ᱞᱟᱹᱲᱦᱟᱹᱭ ᱵᱮᱱᱟᱣ ᱨᱮᱭᱟᱜ ᱡᱳᱨ ᱡᱩᱞᱩᱢ ᱠᱚ ᱫᱮᱠᱷᱟᱣ ᱠᱮᱜᱼᱟ᱾ ᱟᱨ ᱚᱲᱟᱜ ᱨᱮᱦᱚᱸ ᱦᱮᱡ ᱠᱟᱛᱮ ᱩᱱᱠᱩ ᱪᱮᱛᱟᱱ ᱢᱤᱫᱴᱮᱡ ᱯᱮᱥᱟᱨ ᱠᱚ ᱥᱨᱤᱥᱴᱤᱭᱮᱫ ᱛᱟᱦᱮᱱᱟ᱾ ᱢᱮᱱᱠᱷᱟᱱ ᱟᱵᱚᱨᱮᱱ ᱫᱚ ᱵᱟᱝᱟ, ᱮᱠᱫᱚᱢ ᱥᱟᱴᱟᱝ ᱠᱚ ᱦᱮᱡ ᱤᱫᱤᱭᱮᱱᱟ᱾ ᱦᱮᱡ ᱠᱟᱛᱮ ᱟᱵᱚᱣᱟᱜ ᱡᱟᱦᱟᱸ ᱛᱚ ᱪᱷᱩᱛ ᱢᱮᱴᱟᱣ ᱞᱮᱠᱟᱛᱮ ᱢᱤᱫᱴᱮᱡ ᱥᱤᱢ ᱟᱛᱮ ᱠᱩᱴᱟᱹᱢ ᱠᱟᱛᱮ ᱱᱚᱝᱠᱟᱱᱟᱜ ᱢᱤᱫᱴᱮᱡ ᱠᱟᱹᱢᱤ ᱠᱚ ᱤᱡᱮᱭᱮᱫ ᱛᱟᱦᱮᱱᱟ᱾ ᱢᱮᱱᱠᱷᱟᱱ ᱩᱱᱠᱩ ᱫᱚ ᱛᱷᱚᱲᱟ ᱱᱮᱥᱟ ᱧᱚᱜ ᱠᱟᱛᱮ ᱱᱩᱭ ᱪᱮᱫ ᱞᱮᱠᱟᱨᱮ ᱱᱚᱣᱟᱭ ᱠᱟᱹᱢᱤ ᱠᱚᱨᱟᱣᱟ, ᱚᱱᱟ ᱪᱮᱛᱟᱱ ᱢᱤᱫᱴᱮᱡ ᱵᱟᱦᱨᱮ ᱠᱷᱚᱱᱟᱜ ᱚᱱᱟ ᱦᱩᱝᱠᱟᱨ ᱠᱚ ᱮᱢ ᱠᱚ ᱫᱷᱩᱨᱟᱹᱣ ᱮᱱᱟ᱾ ᱡᱮ ᱪᱮᱫ ᱞᱮᱠᱟ ᱠᱟᱛᱮ ᱛᱟᱵᱟᱭ ᱫᱮᱠᱷᱤ ᱧᱮᱞᱮᱭᱟᱵᱚ᱾ ᱩᱱ ᱡᱚᱦᱚᱜ ᱟᱵᱚᱨᱮᱱ ᱠᱚᱨᱢᱤ ᱛᱷᱚᱲᱟ ᱤᱱᱯᱷᱚᱨᱢᱮᱥᱚᱱ ᱠᱚ ᱮᱢᱟᱫᱤᱧ ᱛᱟᱦᱮᱱᱟ ᱡᱮ ᱱᱚᱝᱠᱟ ᱱᱚᱝᱠᱟ ᱯᱚᱨᱤᱥᱛᱷᱤᱛᱤ ᱵᱮᱱᱟᱜ ᱠᱟᱱᱟ᱾ ᱟᱵᱚᱨᱮᱱ ᱱᱚᱰᱮᱱᱤᱡ ᱵᱞᱚᱠ ᱯᱟᱨᱜᱟᱱᱟ ᱥᱩᱥᱤᱞ ᱢᱩᱨᱢᱩ᱾ ᱟᱫᱚ ᱤᱧ ᱩᱱ ᱥᱚᱢᱚᱭ ᱛᱩᱨᱟᱹᱱᱛ ᱱᱤᱱᱟᱹᱜ ᱜᱮ ᱥᱟᱡᱮᱥᱚᱱ ᱤᱧ ᱮᱢᱟᱜ ᱠᱚᱣᱟ, ᱟᱯᱮ ᱛᱩᱨᱟᱹᱱᱛ ᱯᱨᱚᱥᱟᱥᱚᱱᱤᱠ ᱯᱷᱳᱱ ᱟᱠᱚ ᱯᱮ ᱟᱨ ᱯᱷᱳᱱ ᱠᱟᱛᱮ ᱵᱟᱰᱟᱭ ᱦᱚᱪᱚ ᱠᱚᱯᱮ ᱯᱩᱨᱟᱹ ᱰᱤᱴᱮᱞᱥ ᱜᱷᱚᱴᱚᱱᱟ, ᱟᱨ ᱪᱮᱫ ᱞᱮᱠᱟᱨᱮ ᱱᱚᱣᱟ ᱟᱞᱮ ᱠᱟᱹᱢᱤ ᱞᱮ ᱛᱚᱨᱟᱣ ᱫᱟᱲᱮᱭᱟᱜᱼᱟ, ᱚᱱᱟ ᱯᱨᱚᱥᱟᱥᱚᱱ ᱥᱮᱫ ᱠᱷᱚᱱᱟᱜ ᱟᱞᱮ ᱜᱚᱲᱚ ᱞᱮ ᱠᱷᱚᱡᱚᱜ ᱠᱟᱱᱟ᱾ ᱟᱫᱚ ᱛᱚᱠᱷᱚᱱ ᱜᱮ ᱤᱧ ᱠᱚ ᱞᱟᱹᱭ ᱫᱤᱧᱟ, ᱵᱟᱝᱟ, ᱟᱞᱮ ᱫᱚ ᱯᱷᱳᱱ ᱢᱟᱞᱮ ᱯᱷᱳᱱᱟᱭ ᱜᱮ, ᱮᱱᱛᱮ ᱨᱮᱦᱚᱸ ᱥᱯᱚᱴ ᱨᱮ ᱟᱞᱮ ᱥᱮᱱ ᱠᱟᱛᱮ, ᱛᱷᱟᱱᱟ ᱨᱮ ᱥᱮᱱ ᱠᱟᱛᱮ ᱞᱮ ᱞᱟᱹᱭ ᱦᱚᱴᱚ ᱠᱟᱜᱼᱟ᱾ ᱟᱫᱚ ᱚᱵᱚᱥᱥᱚ ᱠᱚ ᱦᱮᱡ ᱞᱮᱱᱟ, ᱦᱮᱡ ᱠᱟᱛᱮ ᱯᱨᱚᱥᱟᱥᱚᱱ ᱠᱚ ᱞᱟᱹᱭᱟᱫ ᱠᱚᱣᱟ, ᱟᱨ ᱮᱱ ᱦᱤᱞᱳᱜᱟᱜ ᱠᱟᱹᱢᱤ ᱫᱚ ᱡᱟᱦᱟᱸ ᱞᱮᱠᱟ ᱠᱟᱛᱮ ᱠᱚ ᱯᱩᱨᱟᱹᱣ ᱟᱹᱜᱩ ᱠᱮᱜᱼᱟ᱾ ᱢᱮᱱᱠᱷᱟᱱ ᱚᱱᱟ ᱡᱟᱦᱟᱸ ᱵᱷᱟᱸᱰᱟᱱ ᱠᱟᱹᱢᱤ, ᱢᱟᱨᱟᱝᱤᱡ ᱠᱚᱲᱟ ᱩᱱᱤ ᱱᱚᱣᱟᱭ ᱨᱤᱯᱳᱨᱴ ᱠᱮᱜᱼᱟ ᱡᱮ ᱤᱧ 10 ᱫᱤᱱ ᱦᱤᱞᱳᱜ ᱤᱧ ᱵᱷᱟᱸᱰᱟᱱᱚᱜᱼᱟ᱾ ᱟᱨ ᱩᱱᱠᱤᱱ ᱵᱟᱨ ᱦᱚᱲ ᱫᱚᱠᱤᱱ ᱢᱮᱱᱫᱟ, ᱟᱹᱞᱤᱧ ᱫᱚ 4 ᱫᱤᱱ ᱞᱤᱧ ᱵᱷᱟᱸᱰᱟᱱᱚᱜᱼᱟ᱾ ᱟᱫᱚ ᱦᱚᱞᱟ 4 ᱫᱤᱱ ᱛᱟᱦᱮᱸ ᱠᱟᱱᱟ, ᱦᱚᱞᱟ ᱟᱹᱠᱤᱱ ᱞᱮᱠᱟ ᱫᱚᱠᱤᱱ ᱵᱷᱟᱸᱰᱟᱱ ᱮᱱᱟ᱾ ᱢᱮᱱᱠᱷᱟᱱ ᱡᱟᱦᱟᱸ ᱛᱤᱱᱟᱹᱜ ᱟᱠᱚᱣᱟᱜ ᱨᱮᱱ ᱟᱛᱤᱭᱚ ᱠᱚ, ᱯᱮᱲᱟ ᱯᱟᱹᱨᱣᱟᱹ ᱠᱚ, ᱢᱮᱱᱠᱷᱟᱱ ᱩᱱᱠᱩ ᱫᱚ ᱢᱤᱫᱴᱮᱡ ᱦᱚᱸ ᱵᱟᱠᱚ ᱥᱮᱴᱮᱨ ᱞᱮᱱᱟ᱾ ᱡᱮᱦᱮᱛᱩ ᱢᱟᱨᱟᱝᱤᱡ ᱥᱮᱡ ᱢᱟᱱᱮ ᱛᱟᱦᱮᱸ ᱠᱟᱱᱟᱭ, ᱡᱚᱢ ᱧᱩ ᱠᱟᱛᱮ ᱱᱚᱛᱮ ᱱᱩᱭᱮ ᱥᱮᱵᱟ ᱥᱩᱥᱨᱟᱹ ᱠᱟᱛᱮ ᱩᱱᱫᱤᱱᱮ ᱵᱟᱧᱪᱟᱣ ᱞᱮᱫᱮᱭᱟ ᱥᱮ ᱠᱟᱹᱢᱤ ᱟᱠᱟᱫᱼᱟ, ᱟᱫᱚ ᱱᱩᱭ ᱡᱮ ᱦᱤᱞᱳᱜ ᱮ ᱞᱟᱹᱭ ᱟᱠᱚ ᱠᱟᱱ, ᱮᱱ ᱦᱤᱞᱳᱜ ᱜᱮ ᱱᱩᱠᱩ ᱫᱚ ᱦᱟᱸᱜ ᱥᱟᱯᱲᱟᱜ ᱠᱟᱱᱟ ᱠᱚ᱾ ᱟᱫᱚ ᱛᱤᱦᱤᱧ ᱛᱷᱚᱲᱟ ᱮᱱᱟᱱᱚᱜ ᱯᱟᱨᱜᱟᱱᱟ ᱴᱷᱮᱡ ᱧᱟᱯᱟᱢ ᱠᱟᱛᱮ ᱠᱷᱚᱵᱚᱨᱤᱧ ᱦᱟᱛᱟᱣᱮᱫ ᱛᱟᱦᱮᱱᱟ ᱡᱮ ᱩᱱᱤ ᱯᱚᱨᱤᱵᱟᱨ ᱫᱚ ᱱᱤᱛᱚᱜ ᱪᱮᱫ ᱞᱮᱠᱟ ᱯᱚᱨᱤᱥᱛᱷᱤᱛᱤ ᱨᱮ ᱢᱮᱱᱟᱭᱟ, ᱩᱱᱤ ᱪᱮᱛᱟᱱ ᱨᱮ ᱯᱟᱪᱮᱫ ᱯᱮᱥᱟᱨ ᱠᱚ ᱡᱟᱦᱟᱸ ᱡᱮ ᱵᱟᱭ ᱥᱟᱭᱤᱰ ᱥᱮᱫ ᱠᱷᱚᱱᱟᱜ ᱴᱚᱨᱪᱟᱨᱤᱝ ᱠᱚ ᱱᱚᱝᱠᱟ ᱪᱟᱞᱟᱜ ᱠᱟᱱ᱾ ᱟᱫᱚ ᱩᱱ ᱡᱚᱦᱚᱜ ᱮ ᱞᱟᱹᱭ ᱠᱮᱫᱟ ᱡᱮ ᱱᱩᱠᱩ ᱥᱟᱹᱨᱤ ᱫᱷᱚᱨᱚᱢ ᱵᱟᱞᱟ ᱠᱚ ᱪᱮᱥᱴᱟᱭᱮᱫ ᱜᱮᱭᱟ ᱡᱮ ᱩᱱᱤ ᱪᱮᱫ ᱞᱮᱠᱟ ᱨᱮᱵᱚ ᱛᱷᱚᱲᱟ ᱵᱚ ᱪᱟᱯ ᱨᱮᱵᱚ ᱫᱚᱦᱚᱭᱮᱭᱟ, ᱱᱚᱝᱠᱟᱱᱟᱜ᱾ ᱟᱫᱚ ᱤᱧ ᱩᱱ ᱥᱚᱢᱚᱭ ᱤᱧ ᱢᱮᱛᱟ ᱫᱮᱭᱟ, ᱩᱱᱤ ᱥᱟᱞᱟᱜ ᱥᱚᱵ ᱥᱚᱢᱚᱭ ᱟᱯᱮ ᱡᱳᱜᱟᱡᱳᱜᱽ ᱨᱮ ᱛᱟᱦᱮᱱ ᱛᱟᱵᱚᱱ ᱯᱮ, ᱡᱳᱜᱟᱡᱳᱜᱽ ᱛᱟᱦᱮᱸ ᱠᱟᱛᱮ ᱩᱱᱤ ᱥᱟᱞᱟᱜ ᱧᱟᱯᱟᱢ ᱦᱚᱸ ᱪᱟᱞᱟᱜ ᱯᱮ, ᱟᱨ ᱢᱚᱱ ᱨᱮ ᱢᱤᱫᱴᱮᱡ ᱫᱟᱲᱮ ᱮᱢᱟᱭ ᱛᱟᱵᱚᱱ ᱯᱮ, ᱡᱟᱛᱮ ᱚᱱᱟ ᱵᱷᱟᱸᱰᱟᱱ ᱠᱟᱹᱢᱤ ᱟᱡ ᱡᱟᱦᱟᱸ ᱠᱮᱴᱮᱡ ᱢᱚᱱᱮ ᱟᱛᱮ ᱮ ᱠᱟᱹᱢᱤ ᱨᱮᱭᱟᱜ ᱮ ᱠᱩᱨᱩᱢᱩᱴᱩ ᱟᱠᱟᱫᱼᱟ, ᱚᱱᱟ ᱥᱟᱦᱚᱥ ᱡᱮᱢᱚᱱᱮ ᱵᱟᱰᱟᱭ ᱧᱟᱢ ᱢᱟ, ᱟᱨ ᱥᱮᱸᱜᱮᱞ ᱟᱢ ᱥᱟᱞᱟᱜ ᱢᱮᱱᱟᱜ ᱠᱚᱣᱟ᱾ ᱟᱫᱚ ᱱᱤᱛ ᱦᱟᱹᱵᱤᱡ ᱛᱮ ᱚᱱᱠᱟᱱᱟᱜ ᱵᱟᱝ ᱵᱟᱰᱟᱭ ᱟᱠᱟᱱᱟ ᱩᱱᱤ ᱪᱮᱛᱟᱱ ᱨᱮ ᱯᱮᱥᱟᱨ ᱥᱮ ᱪᱮᱫ, ᱞᱮᱠᱤᱱ ᱥᱚᱵ ᱥᱚᱢᱚᱭ ᱤᱧ ᱢᱮᱛᱟ ᱠᱚᱣᱟ, ᱟᱯᱮ ᱯᱩᱞᱤᱥ ᱯᱨᱚᱥᱟᱥᱚᱱ ᱱᱚᱣᱟ ᱵᱟᱰᱟᱭ ᱦᱚᱪᱚ ᱠᱟᱠᱚ ᱯᱮ᱾ ᱟᱨ ᱡᱟᱦᱟᱸ ᱵᱷᱟᱸᱰᱟᱱ ᱠᱟᱹᱢᱤ 10 ᱫᱤᱱᱮ ᱱᱮᱰᱟᱣ ᱟᱠᱟᱫᱼᱟ, ᱚᱱᱟ ᱦᱚᱸ ᱞᱤᱠᱷᱤᱛᱚ ᱟᱠᱟᱨ ᱨᱮ ᱛᱷᱟᱱᱟ ᱨᱮ ᱤᱱᱯᱷᱚᱨᱢᱮᱥᱚᱱ ᱮ ᱮᱢ ᱠᱟᱜ ᱢᱟ, ᱟᱨ ᱥᱮᱸᱜᱮᱞ ᱦᱚᱸᱭ ᱮᱢ ᱠᱟᱜ ᱢᱟ, ᱥᱮᱸᱜᱮᱞ ᱴᱷᱮᱡ ᱦᱚᱸ᱾ ᱟᱨ ᱥᱮᱸᱜᱮᱞ ᱦᱚᱸ ᱤᱱᱟᱹ ᱠᱷᱟᱡ ᱯᱨᱚᱥᱟᱥᱚᱱ ᱴᱷᱮᱡ ᱧᱟᱯᱟᱢ ᱠᱟᱛᱮᱫ ᱮᱱᱦᱤᱞᱳᱜ ᱩᱱᱤᱭᱟᱜ ᱵᱷᱟᱸᱰᱟᱱ ᱠᱟᱹᱢᱤ ᱵᱮᱥᱛᱮ ᱪᱮᱫ ᱞᱮᱠᱟ ᱨᱮᱵᱚ ᱛᱚᱨᱟᱣ ᱫᱟᱲᱮᱭᱟᱜᱼᱟ, ᱱᱚᱣᱟ ᱠᱤᱱᱛᱩ ᱯᱩᱞᱤᱥ ᱯᱨᱚᱥᱟᱥᱚᱱ ᱵᱮᱥ ᱥᱟᱺᱦᱤᱡ ᱞᱟᱹᱭ ᱵᱩᱡᱷᱟᱹᱣ ᱧᱚᱜ ᱟᱠᱚ ᱛᱟᱵᱚᱱ ᱯᱮ᱾ ᱱᱚᱝᱠᱟᱱᱟᱜ ᱤᱧ ᱥᱟᱡᱮᱥᱚᱱ ᱤᱧ ᱮᱢ ᱠᱟᱜ ᱠᱚᱣᱟ, ᱟᱨ ᱟᱥᱚᱜ ᱟᱹᱧ ᱡᱟᱹᱱᱤᱡ ᱱᱚᱝᱠᱟ ᱩᱱᱠᱩ ᱟᱵᱚᱨᱮᱱ ᱠᱟᱹᱢᱤᱭᱟᱹ ᱠᱚ ᱠᱟᱹᱢᱤ ᱤᱫᱤᱭᱮᱫᱼᱟ, ᱮᱱᱦᱤᱞᱳᱜ ᱟᱵᱚ ᱯᱩᱨᱟᱹ ᱜᱚᱲᱚ ᱜᱚᱯᱚᱲᱚ ᱠᱟᱛᱮ ᱩᱱᱤᱭᱟᱜ ᱵᱷᱟᱸᱰᱟᱱ ᱠᱟᱹᱢᱤ ᱵᱚ ᱦᱩᱭ ᱦᱚᱪᱚᱭᱟ᱾ ᱞᱮᱠᱤᱱ ᱡᱟᱭᱜᱟ ᱡᱟᱭᱜᱟ ᱨᱮ ᱚᱱᱠᱟᱱᱟᱜ ᱧᱮᱞᱚᱜ ᱠᱟᱱᱟ, ᱥᱮᱸᱜᱮᱞᱟᱜ ᱡᱟᱦᱟᱸ ᱠᱚᱨᱮ ᱜᱮ ᱱᱚᱜᱼᱚ ᱱᱚᱝᱠᱟᱱᱟᱜ ᱠᱚ ᱧᱮᱞᱮᱜᱼᱟ, ᱵᱟᱫᱷᱟ ᱠᱚ ᱪᱮᱥᱴᱟᱭᱮᱜᱼᱟ, ᱢᱮᱱᱠᱷᱟᱱ ᱵᱟᱨ ᱯᱮ ᱦᱚᱲ ᱛᱮᱦᱚᱸ ᱱᱚᱝᱠᱟᱱᱟᱜ ᱠᱟᱹᱢᱤ ᱠᱚ ᱥᱟᱠᱥᱮᱥ ᱤᱫᱤᱭᱮᱫ ᱜᱮᱭᱟ᱾ ᱱᱚᱣᱟ ᱛᱟᱞᱟ ᱛᱟᱞᱟᱨᱮ ᱢᱤᱫᱴᱮᱱ ᱱᱤᱢᱟᱭ ᱢᱩᱨᱢᱩ ᱵᱚᱞᱮ ᱟᱵᱚᱨᱮᱱ ᱵᱩᱨᱩ ᱨᱮᱱ ᱥᱮᱸᱜᱮᱞ ᱠᱟᱹᱢᱤᱭᱟᱹ ᱠᱟᱱᱟᱭᱮ, ᱱᱩᱭ ᱫᱚ ᱯᱟᱨᱜᱟᱱᱟ ᱠᱟᱱ ᱛᱟᱵᱚᱱᱟᱭ᱾ ᱩᱱᱤ ᱱᱚᱣᱟᱭ ᱨᱤᱯᱳᱨᱴ ᱠᱟᱛᱮ ᱮ ᱞᱟᱹᱭᱮᱜᱼᱟ ᱡᱮ ᱱᱚᱝᱠᱟ ᱠᱚ ᱪᱮᱥᱴᱟᱭᱟ, ᱢᱮᱱᱠᱷᱟᱱ ᱟᱞᱮ ᱱᱚᱝᱠᱟ ᱞᱮ ᱠᱟᱹᱢᱤ ᱤᱫᱤ ᱠᱟᱱ ᱠᱷᱟᱱ ᱵᱟᱨ ᱯᱮ ᱦᱚᱲ ᱛᱮᱜᱮ ᱠᱚ ᱡᱤᱛᱠᱟᱹᱨᱚᱜ ᱠᱟᱱᱟ᱾ ᱟᱫᱚ ᱱᱚᱣᱟ ᱠᱤᱱᱛᱩ ᱩᱱᱠᱩ ᱵᱷᱤᱛᱟᱹᱨ ᱵᱷᱤᱛᱟᱹᱨ ᱛᱮᱦᱚᱸ ᱢᱤᱫᱴᱮᱡ ᱟᱸᱪ ᱟᱹᱰᱤ ᱢᱟᱨᱟᱝ ᱞᱟᱜᱟᱣ ᱟᱠᱚ ᱠᱟᱱᱟ ᱮᱞᱟᱝ, ᱡᱮ ᱟᱵᱚ ᱩᱱᱟᱹᱜ ᱥᱟᱸᱜᱮ ᱦᱚᱲ ᱠᱟᱛᱮ ᱦᱚᱸ ᱱᱚᱣᱟ ᱵᱟᱵᱚ ᱫᱟᱲᱮᱭᱟᱜ ᱠᱟᱱᱟ, ᱢᱤᱫᱴᱮᱡ ᱦᱚᱲ ᱵᱟᱵᱚ ᱴᱮᱠᱟᱣ ᱫᱟᱲᱮᱭᱟᱭ ᱠᱟᱱᱟ᱾ ᱟᱨ ᱩᱱᱤ ᱫᱚ ᱵᱟᱨᱭᱟ ᱥᱮ ᱯᱩᱱᱭᱟ ᱜᱟᱱ ᱦᱚᱲ ᱢᱮᱱᱟᱜ ᱠᱚᱣᱟ, ᱢᱤᱫ ᱜᱟᱱᱰᱟ ᱦᱚᱸ ᱡᱩᱛ ᱛᱮ ᱵᱟᱠᱚ ᱦᱩᱭᱩᱜ ᱠᱟᱱᱟ, ᱩᱱᱠᱩ ᱠᱤᱱᱛᱩ ᱟᱵᱚ ᱥᱟᱞᱟᱜ ᱵᱷᱟᱜᱟᱣ ᱠᱟᱛᱮ ᱠᱚ ᱞᱟᱦᱟ ᱪᱟᱞᱟᱜ ᱠᱟᱱᱟ᱾ ᱢᱟᱱᱮ ᱢᱤᱫ ᱠᱟᱛᱷᱟ ᱛᱮᱫᱚ ᱢᱮᱱ ᱜᱟᱱᱚᱜ ᱠᱟᱱᱟ, ᱥᱟᱞᱠᱷᱟᱱ ᱢᱩᱨᱢᱩ ᱚᱠᱟ ᱞᱮᱠᱟᱱᱟᱜ ᱴᱨᱮᱱᱤᱝ ᱮᱫ ᱠᱚᱣᱟᱭ, ᱚᱠᱟ ᱞᱮᱠᱟᱱᱟᱜ ᱵᱤᱪᱟᱹᱨ ᱮ ᱮᱢᱟ ᱠᱚ ᱠᱟᱱᱟ, ᱛᱮᱦᱮᱧ ᱩᱱᱠᱩ ᱴᱷᱮᱡ ᱫᱚ ᱵᱟᱵᱚ ᱫᱟᱲᱮᱭᱟᱜ ᱠᱟᱱᱟ᱾ ᱢᱟᱱᱮ ᱱᱚᱣᱟ ᱟᱹᱰᱤ ᱠᱮᱴᱮᱡ ᱥᱟᱺᱦᱤᱡ ᱩᱱᱠᱩ ᱠᱤᱱᱛᱩ ᱵᱩᱡᱽ ᱫᱟᱲᱮᱭᱟᱜ ᱠᱟᱱᱟ ᱠᱚ ᱡᱮ ᱟᱵᱚ ᱫᱚᱠᱚ ᱯᱟᱹᱰᱩ ᱤᱫᱤᱭᱮᱫ ᱵᱚᱱᱟ, ᱢᱤᱫᱴᱮᱡ ᱦᱩᱲᱩ ᱵᱟᱨᱭᱟ ᱦᱩᱲᱩ᱾ ᱞᱮᱠᱤᱱ ᱱᱚᱰᱮ ᱫᱚ ᱦᱩᱭᱩᱜ ᱠᱟᱱᱟ, ᱟᱵᱚ ᱥᱮᱸᱜᱮᱞᱟᱜ ᱫᱚ ᱟᱹᱰᱤ ᱠᱮᱴᱮᱡ ᱢᱚᱱᱮᱛᱮ ᱟᱨ ᱱᱤᱡᱮ ᱪᱮᱛᱟᱱ ᱨᱮ ᱟᱛᱢᱚᱵᱤᱥᱥᱟᱥ ᱫᱚᱦᱚ ᱠᱟᱛᱮ ᱟᱨ ᱟᱵᱚ ᱚᱠᱟ ᱠᱟᱹᱢᱤ ᱵᱚ ᱤᱭᱟᱹ ᱤᱫᱤᱭᱮᱫ, ᱥᱟᱢᱟᱝ ᱤᱫᱤᱭᱮᱫ, ᱠᱟᱹᱢᱤ ᱤᱫᱤᱭᱮᱫ, ᱥᱚᱢᱟᱡᱽ ᱥᱩᱫᱷᱟᱹᱨ ᱨᱮᱭᱟᱜ ᱠᱚᱨᱢᱚᱥᱩᱪᱤ ᱠᱚ ᱥᱟᱯᱲᱟᱣ ᱤᱫᱤᱭᱮᱫ, ᱢᱟᱱᱮ ᱱᱚᱣᱟ ᱠᱤᱱᱛᱩ ᱟᱵᱚ ᱠᱮᱴᱮᱡ ᱥᱟᱺᱦᱤᱡ ᱛᱟᱦᱮᱸ ᱠᱟᱛᱮ ᱠᱟᱹᱢᱤ ᱤᱫᱤ ᱜᱮ ᱞᱟᱜᱟᱣ ᱵᱚᱱᱟ᱾ ᱦᱚᱭᱛᱳ ᱛᱟᱞᱟ ᱛᱟᱞᱟ ᱨᱮ ᱠᱤᱪᱷᱩ ᱟᱱᱟᱴ ᱢᱤᱫ ᱵᱟᱨᱭᱟ ᱫᱚ ᱦᱤᱡᱩᱜ ᱠᱟᱱ ᱜᱮᱭᱟ, ᱠᱚᱥᱴᱚᱜ ᱠᱟᱱ ᱜᱮᱭᱟ ᱵᱚ, ᱢᱮᱱᱠᱷᱟᱱ ᱡᱚᱛᱚ ᱦᱚᱲ ᱜᱮᱠᱚ ᱢᱮᱱ ᱠᱟᱜᱼᱟ, ᱟᱵᱚ ᱥᱚᱢᱟᱡᱽ ᱦᱚᱸᱭ ᱞᱟᱹᱭ ᱠᱮᱫ, ᱱᱚᱝᱠᱟᱱᱟᱜ ᱠᱟᱛᱷᱟᱭ ᱞᱟᱹᱭ ᱟᱠᱟᱱᱟ, ᱯᱨᱚᱵᱟᱫ ᱦᱚᱸ ᱢᱮᱱᱟᱜ ᱟᱠᱟᱫᱟ ᱡᱮ ᱵᱤᱱᱟᱹ ᱠᱚᱥᱴᱚ ᱛᱮᱫᱚ ᱠᱮᱥᱴᱚ ᱵᱟᱭ ᱧᱟᱢᱚᱜᱼᱟ᱾ ᱴᱷᱤᱠ ᱚᱱᱠᱟ ᱜᱮ ᱟᱵᱚ ᱱᱚᱣᱟ ᱥᱚᱢᱟᱡᱽ ᱥᱩᱫᱷᱟᱹᱨ ᱠᱟᱹᱢᱤ ᱨᱮ ᱡᱟᱦᱟᱸ ᱵᱚ ᱪᱷᱩᱴᱟᱹᱣ ᱟᱠᱟᱱᱟ, ᱟᱹᱰᱤ ᱜᱷᱟᱛ ᱯᱨᱚᱛᱤᱜᱷᱟᱛ ᱠᱤᱱᱛᱩ ᱛᱟᱦᱮᱱ ᱜᱮᱭᱟ᱾ ᱱᱚᱣᱟ ᱫᱚ ᱵᱟᱨ ᱵᱟᱨ ᱟᱵᱚ ᱵᱚ ᱵᱤᱪᱟᱹᱨᱮᱜᱼᱟ ᱵᱚ, ᱠᱟᱹᱢᱤᱭᱮᱜᱼᱟ ᱵᱚ, ᱧᱮᱞ ᱦᱚᱸᱵᱚ ᱧᱮᱞ ᱛᱤᱭᱳᱜ ᱫᱟᱲᱮᱭᱟᱜ ᱠᱟᱱᱟ᱾ ᱠᱟᱨᱚᱱ ᱜᱚᱝᱠᱮᱭᱟᱜ ᱦᱚᱸᱵᱚ ᱧᱮᱞ ᱠᱮᱜᱼᱟ, ᱱᱩᱱ ᱫᱤᱱ ᱡᱟᱦᱟᱸᱭ ᱠᱟᱹᱢᱤ ᱟᱹᱜᱩ ᱠᱮᱫ ᱛᱟᱵᱚᱱᱟ, ᱯᱨᱚᱛᱛᱮᱠᱴᱤ ᱢᱩᱦᱩᱨᱛᱮ, ᱯᱨᱚᱛᱛᱮᱠᱴᱤ ᱥᱴᱮᱯ ᱨᱮ ᱟᱵᱚ ᱵᱟᱫᱷᱟ ᱵᱚ ᱧᱟᱢ ᱟᱹᱜᱩ ᱠᱟᱜᱼᱟ, ᱟᱨ ᱚᱱᱟ ᱵᱟᱫᱷᱟ ᱚᱛᱤᱠᱨᱚᱢ ᱠᱟᱛᱮ ᱜᱮ ᱟᱵᱚ ᱚᱱᱟ ᱵᱚ ᱞᱟᱦᱟ ᱪᱟᱞᱟᱣ ᱟᱠᱟᱱᱟ᱾ ᱵᱷᱟᱥᱟ ᱟᱱᱫᱳᱞᱚᱱ ᱨᱮᱭᱟᱜ ᱤᱭᱟᱹ ᱦᱚᱸᱵᱚ ᱧᱮᱞ ᱠᱟᱜᱼᱟ, ᱟᱹᱰᱤ ᱚᱠᱚᱡ ᱵᱟᱫᱷᱟ ᱵᱤᱯᱚᱛᱛᱤ ᱛᱟᱦᱮᱸ ᱠᱟᱱᱟ, ᱢᱮᱱᱠᱷᱟᱱ ᱵᱷᱟᱥᱟ ᱟᱱᱫᱳᱞᱚᱱ ᱨᱮᱱᱟᱜ ᱠᱮᱴᱮᱡ ᱨᱚᱲ, ᱠᱮᱴᱮᱡ ᱠᱟᱹᱢᱤ, ᱟᱨ ᱡᱟ ᱯᱟᱨᱞᱟᱢᱮᱱᱴ ᱨᱮᱭᱟᱜ ᱜᱚᱝᱠᱮᱭᱟᱜ ᱜᱟᱨᱡᱟᱣ ᱟᱛᱮ ᱨᱚᱲ ᱥᱟᱱᱛᱟᱞᱤ ᱵᱷᱟᱥᱟ ᱮᱰ ᱨᱮᱭᱟᱜ, ᱛᱚᱵᱮ ᱟᱹᱱᱤᱡ ᱛᱮᱦᱮᱧ ᱚᱱᱟ ᱵᱚ ᱥᱚᱯᱷᱚᱞ ᱫᱟᱲᱮ ᱟᱠᱟᱫᱼᱟ᱾ ᱴᱷᱤᱠ ᱚᱱᱠᱟ ᱜᱮ ᱱᱤᱛ ᱦᱚᱸ ᱚᱱᱠᱟ ᱜᱮ ᱯᱨᱚᱛᱛᱮᱠᱴᱤ ᱢᱩᱦᱩᱨᱛ ᱨᱮ ᱟᱵᱚ ᱵᱟᱫᱷᱟ ᱦᱤᱡᱩᱜᱼᱟ᱾ ᱢᱟᱱᱮ ᱜᱚᱝᱠᱮᱭ ᱞᱟᱹᱭ ᱟᱠᱟᱫ ᱵᱚᱱᱟ ᱡᱮ ᱢᱤᱫᱴᱮᱡ ᱢᱟᱴᱷ ᱨᱮ ᱡᱩᱫᱤ ᱵᱟᱱᱟᱨ ᱯᱚᱠᱠᱷᱚ ᱨᱮᱱ ᱠᱷᱮᱞᱣᱟᱲ ᱟᱬᱜᱚ ᱠᱟᱛᱮᱫ, ᱢᱟᱴᱷ ᱨᱮ ᱠᱷᱮᱞ ᱠᱟᱛᱮᱫ, ᱟᱨ ᱡᱩᱫᱤᱢ ᱡᱤᱛᱟᱹᱜᱼᱟ, ᱛᱟᱦᱚᱞᱮ ᱠᱷᱟᱱ ᱨᱟᱹᱥᱠᱟᱹ ᱵᱩᱡᱷᱟᱹᱜᱼᱟ ᱡᱮ ᱤᱧ ᱫᱩᱧ ᱡᱤᱛᱟᱹᱣ ᱮᱱᱟ᱾ ᱟᱨ ᱡᱩᱫᱤ ᱚᱱᱟ ᱢᱟᱴᱷ ᱨᱮ ᱟᱬᱜᱚ ᱠᱟᱛᱮ ᱯᱷᱟᱸᱠᱟ ᱢᱟᱴᱷ ᱨᱮ ᱱᱤᱨᱜᱳᱞ ᱠᱟᱛᱮ ᱮᱢ ᱡᱤᱛᱟᱹᱜᱼᱟ, ᱚᱱᱟ ᱨᱮᱭᱟᱜ ᱫᱚ ᱠᱳᱭ ᱢᱩᱞᱞᱚ ᱵᱟᱹᱱᱩᱜ ᱟᱠᱟᱫᱼᱟ᱾ ᱟᱫᱚ ᱚᱱᱠᱟ ᱜᱮ ᱴᱷᱤᱠ ᱟᱵᱚ ᱫᱚ ᱯᱨᱚᱛᱛᱮᱠᱴᱤ ᱢᱟᱴᱷ ᱨᱮ ᱵᱚ ᱠᱷᱮᱞ ᱠᱟᱛᱮ ᱵᱚ ᱨᱟᱠᱟᱵ ᱠᱟᱱᱟ, ᱡᱤᱛᱟᱹᱜ ᱠᱟᱱᱟ ᱵᱚ, ᱟᱨ ᱡᱤᱛᱟᱹᱣ ᱠᱟᱛᱮ ᱟᱵᱚ ᱚᱱᱟ ᱨᱮᱭᱟᱜ ᱨᱟᱹᱥᱠᱟᱹ ᱵᱚ ᱧᱟᱢᱮᱜᱼᱟ᱾ ᱢᱤᱫ ᱫᱤᱱ ᱦᱤᱞᱳᱜ ᱟᱹᱰᱤ ᱠᱮᱴᱮᱡ ᱠᱤᱱᱛᱩ ᱱᱚᱣᱟ ᱨᱟᱹᱥᱠᱟᱹ ᱥᱮᱴᱮᱨ ᱟᱵᱚᱱᱟ, ᱡᱮ ᱦᱤᱞᱳᱜ ᱱᱚᱣᱟ ᱯᱩᱨᱟᱹᱴᱟ ᱥᱚᱢᱟᱡᱽ ᱵᱚ ᱵᱟᱧᱪᱟᱣ ᱫᱟᱲᱮᱭᱟᱜᱼᱟ᱾ ᱟᱫᱚ ᱢᱟ, ᱱᱤᱭᱟᱹ ᱤᱫᱤ ᱠᱟᱛᱮ ᱫᱚ ᱤᱧ ᱠᱷᱟᱴᱚ ᱢᱟᱪᱷᱟᱛᱮ ᱱᱤᱱᱟᱹᱜ ᱢᱤᱫᱴᱮᱡ ᱨᱤᱯᱳᱨᱴ ᱤᱧ ᱞᱟᱹᱭ ᱠᱮᱜᱼᱟ᱾ ᱟᱨ ᱡᱩᱴᱩᱡ ᱧᱚᱜ ᱟᱹᱧ, ᱛᱮᱦᱮᱧ ᱟᱵᱚ ᱱᱚᱣᱟ ᱥᱚᱵᱷᱟ ᱡᱟᱦᱟᱸ ᱦᱩᱭᱱᱟ ᱛᱮᱦᱮᱧ ᱯᱩᱨᱩᱞᱤᱭᱟᱹ ᱨᱮ, ᱚᱱᱟᱨᱮ ᱤᱭᱩᱴᱩᱵᱟᱨ ᱦᱤᱥᱟᱹᱵ ᱛᱮᱦᱚᱸ ᱟᱵᱚᱨᱮᱱ ᱥᱟᱶᱛᱟ ᱮᱵᱷᱮᱱ ᱟᱨ ᱵᱤᱫᱩ ᱪᱟᱸᱫᱟᱱ ᱠᱤᱱ ᱥᱮᱴᱮᱨ ᱞᱮᱱᱟ᱾ ᱟᱨ ᱟᱵᱚᱨᱮᱱ ᱥᱳᱱᱟᱨᱟᱢ ᱥᱚᱨᱮᱱ ᱜᱮ ᱛᱮᱦᱮᱧ ᱫᱚ ᱥᱴᱮᱴᱢᱮᱱᱴ ᱮ ᱮᱢ ᱠᱮᱫ ᱛᱟᱵᱚᱱᱟ᱾ ᱩᱱᱤᱭᱟᱜ ᱥᱴᱮᱴᱢᱮᱱᱴ ᱟᱹᱰᱤ ᱵᱮᱥ ᱥᱟᱺᱦᱤᱡ ᱠᱤᱱ ᱟᱯᱱᱟᱨ ᱠᱟᱫᱟ᱾ ᱦᱚᱭᱛᱳ ᱟᱵᱚ ᱦᱟᱸᱜ ᱜᱟᱯᱟ ᱢᱮᱭᱟᱝ ᱠᱚᱨᱮ ᱠᱷᱚᱱᱟᱜ ᱜᱮ ᱱᱚᱣᱟ ᱦᱚᱸ ᱠᱤᱱᱛᱩ ᱟᱹᱰᱤ ᱢᱟᱨᱟᱝ ᱫᱤᱥᱚᱢ ᱦᱚᱲ ᱛᱟᱞᱟᱨᱮ ᱵᱤᱪᱟᱹᱨ ᱪᱟᱞᱟᱜ ᱠᱟᱱᱟ᱾ ᱴᱷᱤᱠ ᱜᱮᱭᱟ, ᱢᱟ ᱱᱤᱭᱟᱹ ᱠᱚ ᱢᱮᱱ ᱵᱟᱲᱟ ᱠᱟᱛᱮ ᱜᱮ ᱤᱧᱟᱹᱜ ᱠᱟᱛᱷᱟ ᱱᱚᱰᱮᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱟᱵᱚᱨᱮᱱ ᱜᱚᱢᱠᱮ ᱡᱟᱦᱟᱸᱭ ᱜᱮ ᱥᱟᱦᱮᱵ ᱛᱤ ᱛᱩᱞ ᱠᱟᱜᱼᱟ᱾ ᱤᱧ ᱦᱚᱸ ᱩᱱᱟᱹᱜ ᱵᱟᱹᱧ ᱫᱷᱮᱭᱟᱱ ᱟᱠᱟᱫ ᱛᱟᱦᱮᱱᱟ᱾ ᱟᱫᱚ ᱜᱚᱢᱠᱮᱭᱟᱜ ᱠᱟᱛᱷᱟ ᱵᱚ ᱟᱸᱡᱚᱢᱟ᱾ ᱟᱨ ᱱᱤᱛ ᱜᱚᱱᱮᱥ ᱢᱩᱨᱢᱩ ᱟᱜ ᱨᱤᱯᱳᱨᱴ ᱵᱚ ᱟᱸᱡᱚᱢ ᱠᱮᱜᱼᱟ, ᱟᱹᱰᱤ ᱥᱟᱨᱦᱟᱣ᱾ ᱤᱧᱟᱹᱜ ᱵᱟᱨᱭᱟ ᱥᱟᱡᱮᱥᱚᱱ᱾ ᱢᱤᱫᱴᱟᱝ ᱫᱚ ᱱᱚᱝᱠᱟᱱ ᱨᱤᱯᱳᱨᱴ ᱠᱚ ᱚᱞᱚᱜ ᱢᱟ, ᱟᱯᱮᱭᱟᱜ ᱰᱟᱭᱨᱤ ᱨᱮ ᱚᱞ ᱫᱚᱦᱚᱭ ᱯᱮ, ᱟᱨ ᱯᱟᱸᱪ ᱨᱟᱡᱽ ᱨᱮ ᱱᱚᱝᱠᱟᱱᱟᱜ ᱜᱷᱚᱴᱚᱱᱟ ᱠᱚ ᱱᱤᱛ ᱱᱤᱭᱟᱹ ᱦᱟᱹᱞᱤ ᱠᱚᱨᱮ ᱜᱮ 100-200 ᱜᱟᱱ ᱦᱩᱭᱩᱜᱼᱟ᱾ ᱟᱫᱚ ᱚᱱᱟ ᱵᱚ ᱥᱚᱝᱜᱨᱟᱦ ᱫᱚᱦᱚᱭ ᱢᱟ, ᱡᱮ ᱚᱠᱟ ᱡᱤᱞᱟᱹ ᱨᱮ, ᱚᱠᱟ ᱵᱞᱚᱠ ᱨᱮ, ᱚᱠᱟ ᱯᱚᱧᱪᱟᱭᱮᱛ ᱨᱮ ᱚᱠᱚᱭ ᱠᱚ ᱥᱟᱞᱟᱜ ᱱᱚᱝᱠᱟᱱᱟᱜ ᱜᱷᱚᱴᱚᱱᱟ ᱦᱩᱭ ᱟᱠᱟᱱᱟ᱾ ᱟᱫᱚ ᱱᱚᱣᱟ ᱨᱤᱯᱳᱨᱴᱤᱝ ᱟᱵᱚ ᱚᱞ ᱟᱠᱟᱨ ᱛᱮ ᱫᱚᱦᱚᱭ ᱢᱟ, ᱟᱨ ᱡᱮᱛᱮ ᱨᱟᱡᱽ ᱨᱮ ᱱᱤᱛ ᱦᱟᱹᱵᱤᱡ ᱛᱮ ᱛᱤᱱᱟᱹᱜ ᱜᱟᱱ ᱚᱱᱠᱟᱱᱟᱜ ᱠᱟᱹᱢᱤ ᱠᱚᱵᱚ ᱠᱟᱹᱢᱤ ᱫᱟᱲᱮ ᱟᱠᱟᱣᱟᱫᱼᱟ, ᱚᱱᱟ ᱨᱤᱯᱳᱨᱴᱤᱝ ᱚᱞ ᱟᱠᱟᱨ ᱛᱮ ᱡᱟᱣᱨᱟ᱾ ᱫᱚᱥᱟᱨ ᱥᱟᱡᱮᱥᱚᱱ ᱫᱚ ᱡᱮᱛᱮ ᱚᱧᱪᱚᱞ ᱪᱮ ᱯᱚᱧᱪᱟᱭᱮᱛ ᱨᱮ ᱞᱟᱜᱮ ᱛᱮ ᱞᱟᱜᱮ ᱢᱤᱫᱴᱟᱝ ᱯᱚᱧᱪᱟᱭᱮᱛ ᱯᱟᱨᱜᱟᱱᱟ, ᱢᱟᱱᱮ ᱥᱮᱸᱜᱮᱞ ᱯᱚᱧᱪᱟᱭᱮᱛ ᱯᱟᱨᱜᱟᱱᱟ ᱱᱤᱭᱩᱠᱛᱚᱜ ᱢᱟᱠᱚ᱾ ᱤᱱᱟᱹᱠᱷᱟᱱ ᱱᱚᱝᱠᱟᱱᱟᱜ ᱠᱟᱹᱢᱤ ᱜᱚᱲᱚ ᱨᱮ ᱩᱱᱠᱩ ᱥᱟᱢᱟᱝ ᱫᱟᱲᱮᱭᱟᱜᱼᱟ ᱠᱚ, ᱨᱤᱯᱳᱨᱴ ᱫᱟᱲᱮᱭᱟᱜᱼᱟ ᱠᱚ᱾ ᱛᱚ ᱡᱮᱛᱮ ᱯᱚᱧᱪᱟᱭᱮᱛ ᱨᱮᱜᱮ ᱢᱤᱫᱴᱟᱝ ᱥᱮᱸᱜᱮᱞ ᱯᱚᱧᱪᱟᱭᱮᱛ ᱯᱟᱨᱜᱟᱱᱟ ᱱᱤᱭᱩᱠᱛᱤ ᱦᱩᱭᱩᱜᱼᱟ᱾ ᱡᱚᱦᱟᱨ᱾ ᱡᱚᱦᱟᱨ ᱥᱟᱨ᱾